ᱡᱚᱛᱚ ᱠᱚᱜᱮ ᱡᱚᱦᱟᱨ᱾ ᱤᱧ ᱛᱮᱦᱮᱧ ᱢᱮᱨᱚᱢ ᱞᱟᱡ ᱠᱚᱥᱟᱧ ᱵᱮᱱᱟᱣᱟ᱾ ᱫᱮᱞᱟ ᱵᱚᱱ ᱧᱮᱞᱟ ᱪᱮᱫ ᱞᱮᱠᱟᱧ ᱵᱮᱱᱟᱣᱟ ᱢᱮᱨᱚᱢ ᱞᱟᱡ ᱨᱮᱱᱟᱜ ᱠᱚᱥᱟ᱾ ᱢᱮᱨᱚᱢ ᱞᱟᱡ ᱠᱚᱥᱟ ᱵᱮᱱᱟᱣ ᱵᱟᱠᱷᱨᱟ ᱱᱚᱣᱟ ᱛᱮ ᱢᱮᱨᱚᱢ ᱞᱟᱡ ᱤᱧ ᱤᱫᱤ ᱟᱠᱟᱫᱼᱟ᱾ ᱱᱚᱣᱟ ᱵᱮᱥ ᱴᱷᱤᱠ ᱞᱚᱞᱚ ᱫᱟᱜ ᱨᱮ ᱟᱹᱨᱩᱵ ᱥᱟᱯᱷᱟ ᱠᱟᱛᱮ ᱵᱟᱨ ᱯᱮ ᱡᱚᱠᱷᱟᱣ ᱱᱚᱣᱟ ᱜᱮᱫ ᱠᱟᱛᱮ ᱦᱩᱰᱤᱧ ᱦᱩᱰᱤᱧ ᱱᱚᱝᱠᱟᱧ ᱫᱚᱦᱚ ᱟᱠᱟᱫᱼᱟ ᱯᱞᱮᱴ ᱨᱮ᱾ ᱱᱚᱣᱟ ᱫᱚ ᱞᱚᱞᱚ ᱫᱟᱜ ᱨᱮᱧ ᱟᱹᱨᱩᱵ ᱟᱠᱟᱫᱼᱟ ᱵᱮᱥ ᱴᱷᱤᱠ᱾ ᱱᱤᱛᱚᱜ ᱵᱚᱱ ᱩᱛᱩᱭᱟᱵᱚᱱ᱾ ᱩᱛᱩ ᱵᱟᱠᱷᱨᱟ ᱱᱚᱜᱼᱚᱭ ᱛᱚᱨᱟ ᱪᱚᱸᱫᱟ ᱟᱠᱟᱫᱟᱹᱧ᱾ ᱠᱚᱨᱮ ᱢᱟ ᱞᱚᱞᱚᱭᱮᱱᱟ, ᱛᱩᱲᱤ ᱥᱩᱱᱩᱢᱤᱧ ᱮᱢᱮᱜᱼᱟ᱾ ᱛᱩᱲᱤ ᱥᱩᱱᱩᱢ ᱞᱚᱞᱚᱭᱮᱱᱟ, ᱱᱤᱛᱚᱜ ᱛᱮᱡᱽ ᱯᱟᱛᱟᱧ ᱮᱢᱮᱜᱼᱟ᱾ ᱚᱱᱟ ᱥᱟᱞᱟᱜ ᱤᱧ ᱮᱢᱮᱜᱼᱟ ᱵᱟᱨᱭᱟ ᱜᱟᱱ ᱫᱟᱞᱪᱤᱱᱤ ᱟᱨᱤᱧ ᱮᱢᱮᱜᱼᱟ ᱯᱮᱸᱭᱟᱡᱽ, ᱱᱚᱝᱠᱟ ᱡᱤᱞᱤᱧ ᱡᱤᱞᱤᱧ ᱜᱮᱫ ᱟᱠᱟᱱᱟ, ᱚᱱᱟᱧ ᱮᱢᱮᱜᱼᱟ᱾ ᱱᱤᱛᱚᱜ ᱱᱚᱣᱟ ᱠᱟᱹᱴᱤᱡ ᱤᱧ ᱜᱷᱟᱱᱴᱟ ᱧᱚᱜᱮᱜᱼᱟ᱾ ᱱᱤᱛᱚᱜ ᱤᱧ ᱮᱢᱟ ᱵᱮᱨᱮᱞ ᱢᱟᱹᱨᱤᱪ ᱛᱤᱱᱴᱤ ᱜᱟᱱ, ᱱᱚᱣᱟ ᱛᱟᱞᱟᱛᱤᱧ ᱜᱮᱫ ᱟᱠᱟᱫ᱾ ᱱᱚᱣᱟ ᱛᱚᱨᱟ ᱯᱮᱸᱭᱟᱡᱽ ᱢᱟ ᱱᱟᱥᱮ ᱫᱚ ᱟᱨᱟᱜ ᱮᱱᱟ᱾ ᱱᱤᱛᱚᱜ ᱫᱚ ᱱᱚᱣᱟ ᱫᱚ ᱯᱮᱸᱭᱟᱡᱽ ᱯᱮᱥᱴ ᱠᱟᱱᱟ, ᱱᱚᱣᱟ ᱫᱚ ᱨᱟᱹᱥᱩᱱ ᱯᱮᱥᱴ, ᱟᱫᱟ ᱯᱮᱥᱴ, ᱱᱚᱣᱟ ᱫᱚ ᱡᱤᱨᱟ ᱟᱨ ᱨᱚᱦᱚᱲ ᱢᱟᱹᱨᱤᱪ ᱯᱮᱥᱴ ᱠᱟᱱᱟ᱾ ᱱᱤᱛᱚᱜ ᱫᱚ ᱱᱚᱣᱟ ᱡᱚᱛᱚᱧ ᱮᱢᱟ ᱢᱤᱫᱴᱤᱡ ᱢᱤᱫᱴᱤᱡ ᱠᱟᱛᱮ᱾ ᱡᱚᱛᱚ ᱠᱷᱚᱱ ᱮᱦᱚᱵ ᱨᱮ ᱤᱧ ᱯᱮᱸᱭᱟᱡᱽ ᱯᱮᱥᱴ ᱤᱧ ᱮᱢᱮᱜᱼᱟ ᱟᱨ ᱱᱚᱝᱠᱟᱧ ᱜᱷᱟᱱᱴᱟᱭᱮᱜᱼᱟ᱾ ᱯᱷᱞᱮᱢ ᱫᱚ ᱱᱚᱰᱮ ᱢᱤᱰᱤᱭᱟᱢ ᱜᱤᱧ ᱫᱚᱦᱚ ᱟᱠᱟᱫᱼᱟ ᱟᱨ ᱱᱤᱛᱚᱜ ᱤᱧ ᱜᱷᱟᱱᱴᱟᱭᱮᱜᱼᱟ᱾ ᱱᱤᱛᱚᱜ ᱫᱚ ᱤᱧ ᱮᱢᱮᱜᱼᱟ ᱨᱟᱹᱥᱩᱱ ᱯᱮᱥᱴ᱾ ᱡᱩᱫᱤ ᱱᱚᱣᱟ ᱯᱮᱥᱴ ᱵᱟᱹᱱᱩᱜᱼᱟ ᱠᱤᱝᱵᱟ ᱵᱟᱯᱮ ᱵᱮᱱᱟᱣ ᱫᱟᱲᱮᱭᱟᱜᱼᱟ ᱯᱮ, ᱛᱚᱵᱮ ᱯᱟᱣᱰᱟᱨ ᱧᱟᱢᱚᱜᱼᱟ, ᱚᱱᱟ ᱦᱚᱸᱯᱮ ᱮᱢ ᱫᱟᱲᱮᱭᱟᱜᱼᱟ ᱯᱮ᱾ ᱠᱤᱱᱛᱩ ᱱᱚᱰᱮ ᱤᱧ ᱫᱚ ᱯᱮᱥᱴ ᱤᱧ ᱮᱢᱮᱜᱼᱟ, ᱡᱮᱦᱮᱛᱩ ᱚᱱᱟ ᱯᱷᱨᱮᱥ ᱛᱟᱦᱮᱱᱟ, ᱚᱱᱟ ᱠᱷᱟᱹᱛᱤᱨ᱾ ᱱᱤᱛᱚᱜ ᱫᱚᱧ ᱮᱢᱮᱜᱼᱟ ᱟᱫᱟ ᱯᱮᱥᱴ᱾ ᱟᱨ ᱡᱚᱛᱚ ᱠᱷᱚᱱ ᱞᱟᱥᱴ ᱨᱮ ᱱᱚᱣᱟ ᱡᱤᱨᱟ ᱟᱨ ᱨᱚᱦᱚᱲ ᱢᱟᱹᱨᱤᱪ ᱡᱟᱦᱟᱸ ᱛᱟᱦᱮᱱᱟ, ᱚᱱᱟᱧ ᱮᱢᱮᱜᱼᱟ᱾ ᱱᱚᱰᱮ ᱨᱚᱦᱚᱲ ᱢᱟᱹᱨᱤᱪ ᱤᱧ ᱮᱢ ᱟᱠᱟᱫᱼᱟ ᱡᱮᱦᱮᱛᱩ, ᱚᱱᱟ ᱠᱷᱟᱹᱛᱤᱨ ᱡᱚ ᱯᱟᱣᱰᱟᱨ ᱤᱧ ᱮᱢᱟ, ᱨᱚᱦᱚᱲ ᱢᱟᱹᱨᱤᱪ ᱯᱟᱣᱰᱟᱨ, ᱚᱱᱟ ᱫᱚ ᱠᱚᱢ ᱜᱮ ᱱᱟᱜ ᱤᱧ ᱮᱢᱟ᱾ ᱱᱤᱛᱚᱜ ᱱᱚᱝᱠᱟ ᱵᱮᱥ ᱴᱷᱤᱠ ᱜᱷᱟᱱᱴᱟᱭᱟ, ᱡᱟᱦᱟᱸ ᱛᱤᱱᱟᱹᱜ ᱢᱚᱥᱞᱟ ᱵᱟᱭ ᱤᱥᱤᱱᱚᱜᱼᱟ᱾ ᱚᱱᱟ ᱢᱚᱥᱞᱟ ᱡᱟᱦᱟᱸ ᱛᱤᱱᱟᱹᱜ ᱵᱮᱥ ᱤᱥᱤᱱᱚᱜᱼᱟ, ᱩᱱᱟᱹᱜ ᱵᱮᱥ ᱟᱵᱚᱣᱟᱜ ᱩᱛᱩ ᱵᱮᱥ ᱵᱩᱡᱷᱟᱹᱜᱼᱟ᱾ ᱱᱚᱣᱟ ᱫᱚ ᱧᱮᱞ ᱯᱮ, ᱢᱚᱥᱞᱟ ᱠᱷᱚᱱ ᱱᱟᱥᱮ ᱱᱟᱥᱮ ᱥᱩᱱᱩᱢ ᱚᱰᱚᱠᱚᱜᱼᱟ, ᱛᱟᱨᱯᱚᱨᱮ ᱡᱮ ᱵᱚᱱ ᱴᱷᱤᱠᱟᱹᱭᱟ ᱠᱤ ᱵᱟᱝ ᱢᱚᱥᱞᱟ ᱵᱮᱥ ᱴᱷᱤᱠ ᱤᱥᱤᱱ ᱟᱠᱟᱱᱟ᱾ ᱱᱚᱣᱟ ᱛᱚᱨᱟ ᱢᱚᱥᱞᱟ ᱠᱷᱚᱱ ᱥᱩᱱᱩᱢ ᱢᱟ ᱚᱰᱚᱠ ᱮᱱᱟ, ᱱᱤᱛᱚᱜ ᱚᱱᱟ ᱠᱷᱟᱹᱛᱤᱨ ᱥᱟᱥᱟᱝ ᱤᱧ ᱮᱢᱮᱜᱼᱟ᱾ ᱟᱨᱤᱧ ᱮᱢᱮᱜᱼᱟ ᱠᱟᱥᱢᱤᱨ ᱞᱟᱞ ᱢᱤᱨᱪ ᱯᱟᱣᱰᱟᱨ᱾ ᱱᱚᱣᱟ ᱫᱚ ᱡᱟᱥᱴ ᱠᱟᱞᱟᱨ ᱵᱟᱠᱷᱨᱟ ᱠᱟᱱᱟ᱾ ᱟᱨ ᱱᱚᱝᱠᱟᱧ ᱜᱷᱟᱱᱴᱟᱭᱟ᱾ ᱱᱚᱣᱟ ᱟᱯᱮ ᱚᱲᱟᱜ ᱨᱮ ᱱᱤᱥᱪᱚᱭ ᱱᱟᱜ ᱴᱨᱟᱭ ᱯᱮ, ᱪᱮᱫᱟᱜ ᱠᱤ ᱱᱚᱣᱟ ᱵᱟᱥᱠᱮ ᱫᱟᱠᱟ ᱥᱟᱞᱟᱜ ᱡᱚᱢ ᱟᱹᱰᱤ ᱵᱮᱥ ᱵᱩᱡᱷᱟᱹᱜᱼᱟ, ᱟᱹᱰᱤ ᱥᱤᱵᱤᱞ ᱜᱮ ᱵᱩᱡᱷᱟᱹᱜᱼᱟ᱾ ᱱᱚᱣᱟ ᱛᱚᱨᱟ ᱢᱚᱥᱞᱟ ᱢᱟ ᱤᱥᱤᱱ ᱮᱱᱟ᱾ ᱱᱤᱛᱚᱜ ᱫᱚ ᱵᱤᱞᱟᱹᱛᱤ, ᱱᱚᱣᱟ ᱵᱟᱨᱭᱟ ᱢᱤᱰᱤᱭᱟᱢ ᱥᱟᱭᱤᱡᱟᱜ ᱱᱚᱝᱠᱟ ᱜᱮᱫ ᱠᱟᱛᱮᱧ ᱮᱢᱮᱜᱼᱟ᱾ ᱱᱚᱣᱟ ᱤᱧ ᱫᱚ ᱱᱚᱰᱮ ᱵᱤᱞᱟᱹᱛᱤ ᱜᱮᱫ ᱠᱟᱛᱮᱧ ᱮᱢ ᱟᱠᱟᱫᱼᱟ, ᱟᱯᱮ ᱪᱟᱦᱚ ᱠᱷᱟᱱ ᱯᱤᱭᱩᱨᱤ ᱦᱚᱸᱯᱮ ᱮᱢ ᱫᱟᱲᱮᱭᱟᱜᱼᱟ ᱯᱮ᱾ ᱱᱤᱛᱚᱜ ᱤᱧ ᱮᱢᱟ ᱫᱷᱚᱱᱤᱭᱟᱹ ᱥᱟᱠᱟᱢ ᱟᱨ ᱱᱚᱣᱟᱧ ᱜᱷᱟᱱᱴᱟᱭᱮᱫᱼᱟ᱾ ᱱᱚᱣᱟ ᱵᱤᱞᱟᱹᱛᱤ ᱱᱚᱝᱠᱟ ᱤᱥᱤᱱᱚᱜ ᱦᱟᱹᱨᱤᱡ ᱱᱚᱝᱠᱟ ᱵᱚᱱ ᱜᱷᱟᱱᱴᱟᱭᱟᱵᱚᱱ᱾ ᱱᱚᱣᱟ ᱠᱟᱹᱴᱤᱡ ᱤᱧ ᱛᱩᱠᱩᱡ ᱧᱚᱜᱟᱜ ᱠᱟᱱᱟ, ᱮᱱᱠᱷᱟᱱ ᱫᱚ ᱱᱚᱣᱟ ᱵᱤᱞᱟᱹᱛᱤ ᱦᱚᱸ ᱞᱚᱜᱚᱱ ᱤᱥᱤᱱᱚᱜᱼᱟ᱾ ᱱᱚᱰᱮ ᱯᱷᱞᱮᱢ ᱫᱚ ᱱᱟᱦᱟᱜ ᱢᱤᱰᱤᱭᱟᱢ ᱨᱤᱧ ᱫᱚᱦᱚ ᱟᱠᱟᱫᱼᱟ, ᱢᱤᱰᱤᱭᱟᱢ, ᱞᱳ ᱴᱩ ᱢᱤᱰᱤᱭᱟᱢ ᱤᱧ ᱫᱚᱦᱚ ᱟᱠᱟᱫᱼᱟ, ᱵᱟᱝᱠᱷᱟᱱ ᱫᱚ ᱨᱚᱸᱜᱚᱜᱼᱟ᱾ ᱱᱚᱣᱟ ᱛᱮ ᱵᱤᱞᱟᱹᱛᱤ ᱢᱟ ᱤᱥᱤᱱ ᱮᱱᱟ, ᱵᱮᱥ ᱜᱮ ᱧᱮᱞᱚᱜ ᱠᱟᱱᱟ᱾ ᱱᱤᱛᱚᱜ ᱤᱧ ᱮᱢᱮᱜᱼᱟ ᱢᱤᱴ ᱢᱚᱥᱞᱟ, ᱚᱱᱟ ᱥᱟᱞᱟᱜ ᱤᱧ ᱮᱢᱟ ᱜᱚᱨᱚᱢ ᱢᱚᱥᱞᱟ ᱟᱨ ᱱᱤᱛᱚᱜ ᱤᱧ ᱜᱷᱟᱱᱴᱟᱭᱮᱫᱼᱟ᱾ ᱱᱚᱣᱟ ᱫᱚ ᱧᱮᱞ ᱯᱮ, ᱢᱚᱥᱞᱟ ᱢᱟ ᱟᱹᱰᱤ ᱵᱮᱥ ᱤᱥᱤᱱ ᱟᱠᱟᱱᱟ᱾ ᱱᱤᱛᱚᱜ ᱟᱹᱲᱩᱧ ᱮᱢᱮᱜᱼᱟ, ᱱᱚᱣᱟ ᱫᱚ ᱛᱤᱠᱤ ᱟᱹᱲᱩ ᱠᱟᱱᱟ, ᱱᱚᱝᱠᱟᱧ ᱜᱮᱫ ᱟᱠᱟᱫᱼᱟ, ᱚᱱᱟᱧ ᱮᱢᱮᱜᱼᱟ᱾ ᱚᱱᱟ ᱥᱟᱞᱟᱜ ᱮᱢᱮᱜ ᱟᱹᱧ ᱞᱟᱡ ᱤᱧ ᱮᱢᱮᱜᱼᱟ, ᱢᱮᱨᱚᱢ ᱞᱟᱡ, ᱡᱟᱦᱟᱸ ᱟᱹᱨᱩᱵ ᱥᱟᱯᱷᱟ ᱠᱟᱛᱮᱧ ᱫᱚᱦᱚ ᱞᱮᱫ ᱛᱟᱦᱮᱸᱫ ᱤᱧ, ᱟᱨ ᱱᱚᱣᱟᱧ ᱜᱷᱟᱱᱴᱟᱭᱮᱜᱼᱟ᱾ ᱱᱚᱰᱮ ᱵᱮᱥ ᱴᱷᱤᱠᱤᱧ ᱜᱷᱟᱱᱴᱟ ᱢᱮᱥᱟᱭᱮᱜᱼᱟ ᱢᱚᱥᱞᱟ ᱥᱟᱞᱟᱜ᱾ ᱱᱚᱣᱟ ᱛᱚᱨᱟ ᱵᱮᱥ ᱴᱷᱤᱠ ᱤᱧ ᱜᱷᱟᱱᱴᱟ ᱢᱮᱥᱟ ᱠᱮᱜᱼᱟ᱾ ᱱᱤᱛᱚᱜ ᱱᱚᱰᱮ ᱵᱩᱞᱩᱝ ᱤᱧ ᱮᱢᱟᱜ ᱠᱟᱱᱟ, ᱱᱚᱣᱟ ᱫᱚ ᱥᱤᱵᱤᱞ ᱦᱤᱥᱟᱹᱵ ᱨᱮᱱᱟᱜ ᱮᱢ ᱯᱮ᱾ ᱤᱧ ᱱᱚᱰᱮ 1 ᱪᱟᱢᱚᱪ ᱤᱧ ᱮᱢᱟᱜ ᱠᱟᱱᱟ᱾ ᱟᱨ ᱱᱤᱛᱚᱜ ᱵᱮᱥ ᱴᱷᱤᱠ ᱜᱷᱟᱱᱴᱟᱭᱮᱜᱼᱟ᱾ ᱱᱚᱣᱟ ᱛᱚᱨᱟ ᱜᱷᱟᱱᱴᱟ ᱦᱩᱭ ᱜᱤᱧ᱾ ᱱᱤᱛᱚᱜ ᱫᱚ ᱢᱤᱰᱤᱭᱟᱢ ᱯᱷᱞᱮᱢ ᱠᱟᱛᱮᱫ ᱮᱥᱮᱫ ᱠᱟᱛᱮᱫ ᱱᱚᱣᱟ ᱫᱚ 20 ᱢᱤᱱᱤᱴ ᱵᱟᱠᱷᱨᱟᱧ ᱤᱥᱤᱱ ᱦᱚᱪᱚᱭᱮᱜᱼᱟ᱾ ᱛᱚ ᱱᱚᱣᱟ ᱛᱚᱨᱟ 20 ᱢᱤᱱᱤᱴ ᱯᱚᱨᱮ ᱵᱚᱱ ᱧᱮᱞᱟ ᱪᱮᱫ ᱞᱮᱠᱟ ᱧᱮᱞᱚᱜ ᱠᱟᱱᱟ᱾ ᱱᱚᱣᱟ ᱛᱚᱨᱟ ᱤᱥᱤᱱ ᱢᱟ ᱤᱥᱤᱱ ᱟᱠᱟᱱᱟ, ᱠᱤᱱᱛᱩ ᱫᱟᱜ ᱢᱟ ᱢᱮᱱᱟᱜᱼᱟ, ᱡᱮᱦᱮᱛᱩ ᱱᱚᱰᱮ ᱠᱚᱥᱟ ᱵᱚᱱ ᱵᱮᱱᱟᱣ ᱟᱵᱚᱱ, ᱚᱱᱟ ᱠᱷᱟᱹᱛᱤᱨ ᱱᱚᱣᱟ ᱫᱟᱜ ᱯᱩᱨᱟᱹ ᱟᱸᱡᱮᱫ ᱫᱚᱨᱠᱟᱨᱟ᱾ ᱟᱨ ᱡᱩᱫᱤ ᱟᱯᱮ ᱱᱚᱣᱟ ᱩᱛᱩ ᱵᱟᱠᱷᱨᱟ ᱯᱮ ᱪᱟᱦᱟᱜ ᱯᱮ, ᱛᱚᱵᱮ ᱱᱚᱰᱮ ᱠᱷᱟᱱ ᱞᱚᱞᱚ ᱫᱟᱜ ᱯᱮ ᱮᱢ ᱫᱟᱲᱮᱭᱟᱜᱼᱟ ᱯᱮ ᱱᱤᱛᱚᱜ᱾ ᱤᱧ ᱫᱚ ᱡᱮᱦᱮᱛᱩ ᱱᱚᱰᱮ ᱠᱚᱥᱟ ᱱᱟᱜ ᱤᱧ ᱵᱮᱱᱟᱣᱮᱜᱼᱟ, ᱚᱱᱟ ᱠᱷᱟᱹᱛᱤᱨ ᱱᱚᱣᱟ ᱫᱟᱜ ᱡᱟᱦᱟᱸ ᱛᱤᱱᱟᱹᱜ ᱚᱱᱟᱧ ᱟᱸᱡᱮᱫᱮᱜᱼᱟ᱾ ᱚᱱᱟ ᱠᱷᱟᱹᱛᱤᱨ ᱱᱚᱣᱟ ᱮᱥᱮᱫ ᱠᱟᱛᱮ 15 ᱢᱤᱱᱤᱴ ᱵᱟᱠᱷᱨᱟ ᱱᱚᱝᱠᱟᱧ ᱤᱥᱤᱱᱮᱜᱼᱟ᱾ ᱛᱚ ᱫᱮᱞᱟ ᱵᱚᱱ ᱧᱮᱞᱟ 15 ᱢᱤᱱᱤᱴ ᱯᱚᱨᱮ ᱪᱮᱫ ᱞᱮᱠᱟ ᱧᱮᱞᱚᱜ ᱠᱟᱱᱟ᱾ ᱱᱚᱣᱟ ᱛᱚᱨᱟ ᱧᱮᱞ ᱯᱮ, ᱫᱟᱜ ᱟᱹᱰᱤ ᱠᱚᱢ ᱠᱚᱢ ᱢᱮᱱᱟᱜᱼᱟ, ᱮᱠᱪᱩᱭᱮᱞᱤ ᱱᱚᱝᱠᱟ ᱜᱮ ᱛᱟᱦᱮᱸ ᱫᱚᱨᱠᱟᱨ᱾ ᱟᱹᱰᱤ ᱵᱮᱥ ᱧᱮᱞᱚᱜ ᱠᱟᱱᱟ, ᱵᱟᱥᱠᱮ ᱫᱟᱠᱟ ᱥᱟᱞᱟᱜ ᱡᱚᱢ ᱟᱹᱰᱤ ᱵᱮᱥ ᱵᱩᱡᱷᱟᱹᱜᱼᱟ᱾ ᱟᱨ ᱤᱥᱤᱱ ᱢᱟ ᱤᱥᱤᱱ ᱟᱠᱟᱱᱟ, ᱟᱹᱲᱩ ᱠᱚ ᱟᱨ ᱡᱤᱞ ᱠᱚ᱾ ᱜᱮᱥ ᱤᱧ ᱚᱯᱷ ᱠᱟᱜ ᱠᱟᱱᱟ᱾ ᱛᱚᱵᱮ ᱱᱚᱣᱟ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ ᱯᱮ, ᱱᱤᱥᱪᱚᱭ ᱠᱚᱢᱮᱱᱴ ᱠᱟᱛᱮ ᱢᱮᱱ ᱯᱮ᱾ ᱟᱨ ᱯᱚᱥᱚᱸᱫ ᱟᱠᱟᱱ ᱠᱷᱟᱱ ᱯᱮ ᱞᱟᱭᱤᱠ ᱠᱟᱜ ᱯᱮ, ᱥᱮᱭᱟᱨ ᱠᱟᱜ ᱯᱮ᱾ ᱟᱨ ᱱᱚᱣᱟ ᱪᱮᱱᱮᱞ ᱨᱮ ᱡᱟᱦᱟᱸ ᱱᱟᱣᱟ ᱜᱮᱯᱮ ᱢᱮᱱᱟᱜ ᱯᱮᱭᱟ, ᱥᱟᱵᱥᱠᱨᱟᱭᱤᱵ ᱠᱟᱜ ᱯᱮ ᱟᱨ ᱵᱮᱞ ᱟᱭᱠᱚᱱ ᱡᱚ ᱢᱮᱱᱟᱜᱼᱟ, ᱚᱱᱟ ᱠᱞᱤᱠ ᱠᱟᱜ ᱯᱮ, ᱮᱱᱠᱷᱟᱱ ᱱᱟᱣᱟ ᱱᱟᱣᱟ ᱵᱷᱤᱰᱤᱭᱳ ᱟᱯᱮ ᱴᱷᱮᱱ ᱢᱟᱲᱟᱝ ᱥᱮᱴᱮᱨᱚᱜᱼᱟ᱾